ᱡᱚᱦᱟᱨ, ᱡᱚᱛᱚ ᱠᱚᱜᱮ ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱥᱟᱜ ᱠᱟᱹᱱᱟᱹᱧ ᱡᱚᱛᱚ ᱦᱚᱲ ᱜᱮ ᱢᱚᱡᱽ ᱜᱮ ᱢᱮᱱᱟᱜ ᱯᱮᱭᱟ᱾ ᱛᱮᱦᱮᱧ ᱫᱚ ᱤᱧ ᱫᱚ ᱠᱳᱨᱳᱱᱟ ᱵᱷᱟᱭᱨᱟᱥ ᱨᱮᱭᱟᱜ ᱠᱷᱚᱱ ᱪᱤᱠᱟᱹ ᱛᱮᱵᱚᱱ ᱵᱟᱧᱪᱟᱜᱼᱟ, ᱚᱱᱟ ᱞᱟᱹᱜᱤᱫ ᱱᱤᱭᱟᱹ ᱚᱰᱤᱭᱳᱧ ᱵᱮᱱᱟᱣ ᱮᱫᱟ᱾ ᱧᱮᱞ ᱯᱮ, ᱱᱤᱭᱟᱹ ᱱᱟᱪᱟᱨ ᱜᱷᱟᱨᱚᱸᱡᱽ ᱩᱢᱩᱨᱩᱢ ᱪᱮᱱᱮᱞ ᱠᱷᱚᱱ ᱤᱧ ᱜᱮ ᱨᱟᱯᱷᱟᱭᱮᱞ ᱢᱩᱨᱢᱩ ᱟᱯᱮ ᱡᱚᱦᱟᱨ ᱟᱯᱮ ᱠᱟᱱᱟ᱾ ᱡᱚᱛᱚ ᱠᱷᱚᱱ ᱞᱟᱦᱟ ᱨᱮ ᱟᱵᱚ ᱫᱚ ᱪᱤᱠᱟᱹ ᱛᱮᱵᱚᱱ ᱵᱟᱲᱟᱭ ᱧᱟᱢᱟ ᱡᱮ ᱱᱩᱭ ᱫᱚ ᱦᱚᱲ, ᱚᱠᱚᱭᱴᱟᱜ ᱦᱚᱲ ᱢᱚᱛᱞᱚᱵ ᱠᱳᱨᱳᱱᱟ ᱵᱷᱟᱭᱨᱟᱥ ᱨᱮ ᱤᱭᱟᱹ ᱠᱟᱱᱟ, ᱵᱚᱞᱮ ᱚᱱᱟ ᱧᱟᱢ ᱠᱟᱫᱮᱭᱟ, ᱪᱤᱠᱟᱹᱛᱮᱢ ᱵᱩᱡᱷᱟᱹᱣᱮᱭᱟ? ᱚᱱᱟ ᱨᱮᱭᱟᱜ ᱵᱩᱡᱷᱟᱹᱣ ᱨᱮᱭᱟᱜ ᱫᱚ ᱤᱭᱟᱹ ᱫᱚ ᱦᱩᱭᱩᱜ ᱠᱟᱱᱟ ᱡᱮ ᱩᱱᱤ ᱫᱚᱭ ᱠᱷᱩᱜᱟᱭ, ᱠᱟᱡᱟᱠᱮ ᱠᱷᱩᱜᱟ, ᱠᱚᱯ ᱩᱰᱩᱝᱚᱜ ᱛᱟᱭᱟ᱾ ᱟᱨ ᱡᱮᱢᱚᱱ ᱚᱱᱟ ᱫᱚ ᱢᱤᱫᱴᱮᱡ ᱞᱚᱠᱠᱷᱚᱱ ᱠᱟᱱᱟ, ᱚᱱᱟ ᱠᱚᱫᱚ, ᱚᱱᱟ ᱫᱚᱢ ᱧᱮᱞ ᱴᱷᱤᱠᱮᱭᱟ ᱡᱮ ᱩᱱᱤ ᱫᱚ, ᱦᱮᱸ, ᱚᱱᱠᱟ ᱩᱱᱤ ᱫᱚ ᱚᱱᱟ ᱧᱟᱢ ᱠᱟᱫᱮᱭᱟ ᱢᱮᱱᱛᱮ᱾ ᱟᱨ ᱡᱮᱢᱚᱱ ᱩᱱᱤ ᱫᱚ ᱟᱵᱟᱨ ᱥᱟᱦᱮᱫ ᱨᱮ ᱢᱩᱥᱠᱤᱞᱮ ᱵᱩᱡᱷᱟᱹᱣᱟ, ᱠᱷᱩᱜ ᱠᱷᱩᱜ ᱛᱮ, ᱟᱨ ᱥᱟᱦᱮᱫ ᱨᱮᱭᱟᱜ ᱢᱩᱥᱠᱤᱞᱮ ᱵᱩᱡᱷᱟᱹᱣᱟ᱾ ᱛᱟᱦᱚᱞᱮ ᱚᱱᱟ ᱛᱮᱜᱮ ᱩᱱᱤ ᱫᱚᱢ ᱵᱩᱡᱷᱟᱹᱣᱮᱭᱟ ᱡᱮ ᱦᱮᱸ, ᱩᱱᱤ ᱫᱚ ᱚᱱᱠᱟ ᱧᱟᱢ ᱠᱟᱫᱮᱭᱟ ᱢᱮᱱᱛᱮ᱾ ᱡᱮᱢᱚᱱ ᱟᱨ ᱚᱱᱠᱟᱛᱮ ᱤᱭᱟᱹ ᱠᱟᱛᱮᱫ ᱫᱚ ᱪᱤᱠᱟᱹᱛᱮ ᱡᱩᱫᱤ ᱚᱱᱟ ᱠᱷᱚᱡ ᱟᱵᱚ ᱵᱟᱧᱪᱟᱜ ᱵᱚᱱ ᱢᱮᱱ ᱠᱷᱟᱡ, ᱡᱚᱛᱚ ᱠᱷᱚᱡ ᱞᱟᱦᱟᱨᱮ ᱚᱱᱟ ᱵᱮᱵᱚᱦᱟᱨ ᱦᱩᱭᱩᱜᱼᱟ ᱢᱟᱥᱠ᱾ ᱡᱮᱢᱚᱱ ᱟᱵᱚ ᱫᱚ ᱢᱩ ᱨᱮᱵᱚᱱ, ᱢᱚᱪᱟ ᱨᱮ ᱵᱮᱫ ᱠᱟᱛᱮᱫ ᱡᱮ ᱚᱱᱮ ᱠᱚ ᱦᱚᱨᱚᱜᱽ, ᱚᱱᱟ ᱦᱚᱨᱚᱜᱽ ᱦᱩᱭᱩᱜᱼᱟ᱾ ᱚᱱᱟᱛᱮ ᱤᱭᱟᱹ ᱠᱟᱛᱮᱫ ᱫᱚ ᱪᱮᱫ, ᱟᱵᱚ ᱵᱚᱱ ᱵᱟᱧᱪᱟᱜᱼᱟ, ᱜᱤᱫᱽᱨᱟᱹ ᱠᱚ ᱵᱟᱧᱪᱟᱜᱼᱟ, ᱟᱨ ᱟᱵᱚ ᱨᱮᱱ ᱜᱷᱟᱨᱚᱸᱡᱽ ᱨᱮᱱ ᱦᱚᱲ ᱠᱚ ᱵᱟᱧᱪᱟᱜᱼᱟ᱾ ᱚᱱᱟ ᱫᱚ ᱵᱮᱵᱚᱦᱟᱨ ᱡᱟᱹᱨᱩᱲᱟ᱾ ᱡᱮᱢᱚᱱ ᱡᱟᱦᱟᱸ ᱥᱮᱫ ᱟᱵᱚ ᱫᱚ ᱵᱟᱨᱦᱮ ᱥᱮᱫ ᱵᱚᱱ ᱪᱟᱞᱟᱜᱼᱟ, ᱚᱱᱟ ᱦᱚᱨᱚᱜ ᱠᱟᱛᱮ ᱵᱚᱱ ᱪᱟᱞᱟᱜᱼᱟ᱾ ᱜᱤᱫᱽᱨᱟᱹ ᱦᱚᱸ, ᱟᱵᱚ ᱠᱚᱨᱮᱱ ᱜᱤᱫᱽᱨᱟᱹ ᱦᱚᱸ ᱥᱠᱩᱞ ᱠᱚ ᱪᱟᱞᱟᱜᱼᱟ, ᱟᱨ ᱦᱟᱱᱛᱮ ᱱᱟᱛᱮ ᱜᱟᱛᱮᱜ ᱠᱚ ᱪᱟᱞᱟᱜᱼᱟ, ᱡᱮᱢᱚᱱ ᱚᱱᱟ ᱫᱚ ᱩᱱᱠᱩ ᱫᱚ ᱚᱱᱟ ᱠᱚ ᱦᱚᱨᱚᱜᱽ᱾ ᱡᱮᱢᱚᱱ ᱡᱟᱦᱟᱸᱭ ᱠᱚ ᱠᱷᱩᱜᱟ, ᱩᱱᱤᱭᱟᱜ ᱚᱱᱟ ᱠᱷᱩᱜ ᱨᱮᱭᱟᱜ ᱚᱱᱟ ᱢᱚᱪᱟ ᱠᱷᱚᱡ ᱫᱚ ᱟᱵᱚᱣᱟᱜ ᱤᱭᱟᱹ ᱠᱷᱚᱡ ᱫᱟᱜ ᱩᱰᱩᱝᱚᱜ ᱜᱮᱭᱟ ᱠᱷᱩᱜ ᱡᱚᱠᱷᱚᱡ᱾ ᱚᱱᱟ ᱩᱞᱤ ᱫᱟᱜ ᱥᱮ ᱡᱟᱦᱟᱱᱟᱜ ᱫᱟᱜ ᱜᱮ ᱚᱱᱟ ᱩᱰᱩᱝᱚᱜᱼᱟ᱾ ᱚᱱᱟ ᱡᱮᱢᱚᱱ, ᱚᱱᱟ ᱫᱚ ᱩᱥᱟᱹᱨᱟ ᱫᱚ ᱪᱤᱠᱟᱹᱛᱮ ᱚᱱᱟ ᱫᱚ ᱟᱵᱚ ᱵᱷᱤᱛᱨᱤ ᱨᱮ ᱵᱚᱞᱚᱜᱼᱟ? ᱡᱮᱢᱚᱱ ᱩᱱᱤ ᱠᱷᱩᱜ ᱫᱟ, ᱚᱱᱟ ᱨᱮ ᱵᱚᱞᱚᱜ ᱨᱮᱭᱟᱜ, ᱟᱵᱚᱣᱟᱜ ᱦᱚᱲᱢᱚ ᱨᱮ ᱵᱚᱞᱚᱜ ᱨᱮᱭᱟᱜ ᱫᱚ ᱟᱭᱢᱟ ᱡᱟᱭᱜᱟ ᱢᱮᱱᱟᱜᱼᱟ᱾ ᱡᱮᱢᱚᱱ ᱢᱮᱱᱟᱜᱼᱟ ᱢᱮᱫ, ᱢᱮᱫ ᱠᱷᱚᱡ ᱦᱚᱸ ᱵᱚᱞᱚᱜᱼᱟ, ᱢᱩ, ᱢᱩ ᱠᱷᱚᱡ ᱦᱚᱸ ᱦᱩᱭ ᱫᱟᱲᱮᱭᱟᱜᱼᱟ, ᱟᱨ ᱢᱚᱪᱟ᱾ ᱡᱮᱢᱚᱱ ᱱᱩᱭ ᱥᱟᱢᱱᱟ ᱥᱟᱢᱱᱤ ᱯᱟᱥᱮᱡ ᱠᱤᱱ ᱜᱟᱞᱢᱟᱨᱟᱣ ᱠᱟᱱᱟ ᱟᱨ ᱠᱷᱩᱜ ᱠᱮᱫᱟᱭ, ᱩᱱᱤᱭᱟᱜ ᱤᱭᱟᱹ ᱨᱮ, ᱪᱮᱦᱨᱟ ᱨᱮ ᱤᱭᱟᱹ ᱮᱱᱟ, ᱚᱱᱟ ᱫᱟᱜ ᱫᱚ, ᱢᱚᱪᱟ ᱨᱮᱭᱟᱜ ᱫᱟᱜ ᱩᱱᱤᱭᱟᱜ ᱤᱭᱟᱹ ᱨᱮ ᱯᱟᱲᱟᱣ ᱮᱱᱟ᱾ ᱛᱟᱦᱚᱞᱮ ᱚᱱᱟ ᱠᱷᱚᱡ ᱦᱚᱸ ᱦᱩᱭ ᱫᱟᱲᱮᱭᱟᱜᱼᱟ᱾ ᱡᱮᱢᱚᱱ ᱟᱫᱚ ᱚᱱᱟ ᱵᱚᱱ ᱦᱚᱨᱚᱜ ᱞᱮᱠᱷᱟᱡ ᱟᱵᱚ ᱵᱚᱱ ᱵᱟᱧᱪᱟᱣ ᱫᱟᱲᱮᱭᱟᱜᱼᱟ᱾ ᱡᱮᱢᱚᱱ ᱩᱱᱤ ᱠᱷᱩᱜ ᱠᱮᱫᱟᱭ, ᱟᱫᱚ ᱟᱢᱮᱢ ᱦᱚᱨᱚᱜ ᱠᱟᱫᱟ, ᱩᱱᱤ ᱦᱚᱸᱭ ᱦᱚᱨᱚᱜ ᱠᱟᱫᱟ, ᱛᱚ ᱵᱟᱝ ᱩᱰᱩᱝᱚᱜᱼᱟ᱾ ᱚᱱᱟ ᱫᱚ ᱚᱱᱟ ᱨᱮᱜᱮ ᱵᱟᱧᱪᱟᱣ, ᱚᱱᱟ ᱨᱮᱜᱮ ᱛᱟᱦᱮᱱᱟ᱾ ᱟᱪᱪᱷᱟ, ᱚᱱᱟ ᱫᱚ ᱤᱭᱟᱹ ᱦᱩᱭᱱᱟ, ᱯᱟᱹᱦᱤᱞᱟᱜ ᱚᱱᱟ ᱦᱩᱭᱱᱟ᱾ ᱟᱨ ᱫᱚᱥᱟᱨᱟᱜ ᱫᱚ ᱦᱩᱭᱩᱜ ᱠᱟᱱᱟ, ᱟᱵᱚ ᱫᱚ ᱪᱤᱠᱟᱹᱛᱮ ᱵᱟᱧᱪᱟᱜᱼᱟ? ᱡᱟᱦᱟᱱᱟᱜ ᱜᱮᱵᱚᱱ ᱡᱚᱢ, ᱚᱱᱟ ᱞᱟᱦᱟᱨᱮ ᱟᱵᱚ ᱫᱚ ᱢᱚᱡᱽ ᱛᱮ ᱛᱤ ᱟᱹᱨᱩᱵ ᱥᱟᱯᱷᱟᱭ ᱦᱩᱭᱩᱜ ᱛᱟᱵᱚᱱᱟ᱾ ᱪᱮᱫᱟᱜ ᱡᱮ ᱚᱱᱟ ᱫᱚ ᱟᱵᱚ ᱫᱚ ᱡᱟᱦᱟᱱᱟᱜ ᱜᱮ ᱵᱮᱜᱚᱨ ᱟᱹᱨᱩᱵ ᱥᱟᱯᱷᱟ ᱠᱟᱛᱮ, ᱛᱤ ᱵᱮᱜᱚᱨ ᱟᱹᱨᱩᱵ ᱥᱟᱯᱷᱟ ᱠᱟᱛᱮ ᱡᱩᱫᱤ ᱟᱵᱚ ᱫᱟᱠᱟ ᱵᱚᱱ ᱡᱚᱢ ᱥᱮ ᱡᱟᱦᱟᱱᱟᱜ ᱜᱮᱵᱚᱱ ᱡᱚᱢ, ᱚᱱᱟ ᱫᱚ ᱮᱠᱫᱚᱢ ᱰᱟᱭᱨᱮᱠᱴ ᱟᱵᱚᱣᱟᱜ ᱢᱚᱪᱟ ᱨᱮ ᱪᱟᱞᱟᱜᱼᱟ᱾ ᱚᱱᱟ ᱤᱭᱟᱹᱛᱮ ᱡᱚᱢ ᱞᱟᱦᱟᱨᱮ ᱢᱚᱡᱽ ᱛᱮ ᱛᱤ ᱟᱹᱨᱩᱵ ᱥᱟᱯᱷᱟᱭ ᱡᱟᱹᱨᱩᱲᱟ᱾ ᱡᱟᱦᱟᱸᱭ ᱜᱮ, ᱜᱤᱫᱽᱨᱟᱹ ᱦᱚᱸ ᱢᱚᱡᱽ ᱛᱮ ᱛᱤ ᱟᱹᱨᱩᱵ ᱥᱟᱯᱷᱟ ᱠᱟᱛᱮ ᱚᱱᱟ ᱡᱚᱢ, ᱫᱟᱠᱟ ᱡᱚᱢ ᱥᱮ ᱡᱟᱦᱟᱱᱟᱜ ᱜᱮ ᱡᱚᱢ ᱯᱮ ᱤᱭᱟᱹ ᱟᱠᱚᱣᱟ, ᱥᱟᱞᱦᱟᱣ ᱟᱠᱚᱣᱟ᱾ ᱛᱟᱦᱚᱞᱮ ᱚᱱᱟ ᱛᱮᱫᱚ ᱪᱮᱫ, ᱟᱵᱚ ᱩᱥᱟᱹᱨᱟ ᱛᱮ ᱵᱟᱝ ᱧᱟᱢ ᱵᱚᱱᱟ᱾ ᱤᱱᱟᱹ ᱯᱚᱨ ᱟᱨ ᱢᱤᱫᱴᱮᱡ ᱠᱟᱛᱷᱟ, ᱟᱵᱚ ᱢᱮᱫᱦᱟ ᱨᱮ ᱟᱵᱚ ᱡᱟᱦᱟᱸ ᱛᱮ ᱛᱤ ᱟᱹᱰᱤ ᱟᱸᱴ ᱵᱚᱱ ᱞᱟᱜᱟᱣᱟ, ᱡᱮᱢᱚᱱ ᱚᱱᱟ ᱠᱚ ᱵᱚᱱᱫᱚᱭ ᱦᱩᱭᱩᱜᱼᱟ᱾ ᱡᱮᱢᱚᱱ ᱤᱛᱠᱤ ᱫᱚ, ᱢᱮᱫ ᱵᱚᱱ ᱤᱛᱠᱤᱫᱟ, ᱢᱩ ᱠᱚᱨᱮ ᱠᱟᱹᱴᱩᱵ ᱠᱚᱵᱚᱱ ᱵᱷᱚᱨᱟᱣᱟ, ᱟᱨ ᱢᱚᱪᱟ ᱨᱮ ᱪᱮᱫ ᱠᱚᱪᱚ ᱵᱚᱱ ᱵᱷᱚᱨᱟᱣᱟ, ᱛᱤ ᱵᱚᱱ ᱵᱷᱚᱨᱟᱣᱟ, ᱚᱱᱟ ᱠᱚ ᱡᱮᱢᱚᱱ ᱵᱟᱝ ᱦᱩᱭᱩᱜ, ᱚᱱᱟ ᱦᱚᱸ ᱥᱟᱵᱫᱷᱟᱱ ᱫᱚᱦᱚᱭ ᱡᱟᱹᱨᱩᱲᱟ᱾ ᱟᱨ ᱤᱱᱟᱹ ᱛᱮᱦᱚᱸ ᱟᱵᱚᱣᱟᱜ ᱟᱭᱢᱟ ᱠᱤᱪᱷᱩ ᱵᱟᱧᱪᱟᱣ ᱦᱩᱭ ᱫᱟᱲᱮᱭᱟᱜᱼᱟ᱾ ᱛᱟᱨᱯᱚᱨ ᱢᱤᱫᱴᱮᱡ ᱤᱭᱟᱹ ᱦᱩᱭᱩᱜ ᱠᱟᱱᱟ, ᱟᱵᱚᱣᱟᱜ ᱡᱚᱛᱚ ᱡᱤᱱᱤᱥ, ᱢᱚᱛᱞᱚᱵ ᱵᱨᱟᱥ, ᱛᱟᱨᱯᱚᱨ ᱫᱟᱠᱟ ᱡᱚᱢ ᱨᱮᱭᱟᱜ ᱪᱟᱢᱚᱪ, ᱛᱷᱟᱹᱨᱤ, ᱚᱱᱟ ᱦᱚᱸ ᱥᱟᱱᱟᱢ ᱟᱞᱟᱫᱟ ᱟᱞᱟᱫᱟ ᱫᱚᱦᱚᱭ ᱡᱟᱹᱨᱩᱲ ᱛᱟᱵᱚᱱᱟ᱾ ᱡᱮᱢᱚᱱ ᱜᱤᱫᱽᱨᱟᱹᱣᱟᱜ ᱫᱚ ᱟᱞᱟᱫᱟ, ᱜᱚᱜᱚᱣᱟᱜ ᱟᱞᱟᱫᱟ, ᱵᱟᱵᱟᱣᱟᱜ ᱟᱞᱟᱫᱟ᱾ ᱚᱱᱟ ᱦᱚᱸ ᱚᱱᱠᱟᱜᱮ, ᱚᱱᱟ ᱫᱚ ᱤᱭᱟᱹ ᱦᱩᱭᱩᱜᱼᱟ, ᱛᱷᱚᱲᱟ ᱟᱞᱟᱫᱟ ᱟᱞᱟᱫᱟ ᱫᱚᱦᱚᱭ ᱡᱟᱹᱨᱩᱲ ᱛᱟᱵᱚᱱᱟ᱾ ᱤᱱᱟᱹ ᱯᱚᱨ ᱟᱨᱦᱚᱸ ᱢᱤᱫᱴᱮᱡ ᱤᱭᱟᱹ ᱦᱩᱭᱩᱜ ᱠᱟᱱᱟ ᱪᱮᱫ, ᱱᱤᱭᱟᱹ ᱛᱤᱱᱟᱹᱜ ᱫᱤᱱ ᱱᱤᱭᱟᱹ ᱠᱳᱨᱳᱱᱟ ᱵᱷᱟᱭᱨᱟᱥ ᱨᱮᱭᱟᱜ ᱠᱷᱚᱵᱚᱨ ᱵᱟᱝ ᱪᱟᱵᱟᱜ ᱠᱟᱱᱟ, ᱩᱱᱟᱹᱜ ᱫᱤᱱ ᱟᱵᱚᱣᱟᱜ ᱚᱲᱟᱜ ᱠᱚᱨᱮ, ᱟᱰᱮ ᱯᱟᱥᱮ ᱠᱚᱨᱮ ᱮᱠᱫᱚᱢ ᱥᱟᱯᱷᱟ ᱥᱟᱹᱯᱷᱤ ᱫᱚᱦᱚᱭ ᱡᱟᱹᱨᱩᱲᱟ᱾ ᱡᱮᱢᱚᱱ ᱵᱟᱨᱦᱮ ᱠᱷᱚᱡ ᱡᱟᱦᱟᱸᱭ ᱠᱚ ᱦᱤᱡᱩᱜᱼᱟ, ᱩᱱᱤ ᱫᱚ ᱛᱩᱨᱟᱹᱱᱛ, ᱵᱟᱨᱦᱮ ᱠᱷᱚᱡ ᱡᱟᱦᱟᱸᱭ ᱠᱚ ᱦᱤᱡᱩᱜᱼᱟ ᱛᱚ, ᱩᱱᱤ ᱫᱚ ᱛᱩᱨᱟᱹᱱᱛ ᱢᱮᱛᱟᱭᱟ ᱛᱤ ᱢᱚᱡᱽ ᱛᱮ ᱟᱹᱨᱩᱵ ᱥᱟᱯᱷᱟ ᱢᱮ᱾ ᱟᱨ ᱡᱩᱫᱤ ᱦᱩᱭᱩᱜ ᱠᱷᱟᱡ ᱫᱚ ᱦᱮᱱᱰ ᱣᱟᱥ ᱫᱚᱦᱚ ᱠᱟᱜ ᱡᱟᱹᱨᱩᱲ ᱦᱩᱭᱩᱜᱼᱟ ᱚᱲᱟᱜ ᱨᱮ᱾ ᱦᱮᱱᱰ ᱣᱟᱥ ᱛᱮ ᱡᱟᱦᱟᱸᱭ ᱜᱮᱠᱚ ᱦᱤᱡᱩᱜ, ᱚᱱᱟᱛᱮ ᱟᱹᱨᱩᱵ ᱥᱟᱯᱷᱟ ᱠᱟᱛᱮ ᱚᱲᱟᱜ ᱠᱚ ᱵᱚᱞᱚᱜ ᱢᱟ᱾ ᱤᱱᱟᱹ ᱛᱚᱨ ᱟᱨ ᱚᱱᱠᱟ ᱜᱮ ᱤᱭᱟᱹ ᱠᱟᱛᱮ ᱩᱱᱠᱩ ᱫᱚ ᱟᱹᱨᱩᱵ ᱥᱟᱯᱷᱟ ᱠᱟᱛᱮ ᱚᱲᱟᱜ ᱠᱚ ᱵᱚᱞᱚᱜᱼᱟ᱾ ᱟᱨ ᱡᱟᱦᱟᱸᱭ ᱥᱚᱸᱜᱮ ᱟᱵᱚ ᱫᱚ ᱤᱭᱟᱹ ᱛᱤ ᱠᱚᱵᱚᱱ ᱢᱤᱞᱟᱹᱣ ᱵᱟᱲᱟ, ᱦᱟᱛ ᱢᱤᱞᱟᱹᱣ, ᱛᱤ ᱠᱚᱵᱚᱱ ᱢᱤᱞᱟᱹᱣ ᱵᱟᱲᱟᱭ, ᱩᱱᱠᱩ ᱴᱷᱮᱡ ᱦᱚᱸ ᱞᱟᱦᱟᱨᱮ ᱛᱤ ᱥᱟᱯᱷᱟ ᱠᱟᱛᱮ ᱛᱤ ᱠᱚᱵᱚᱱ ᱢᱤᱞᱟᱹᱣ ᱢᱟ᱾ ᱛᱟᱦᱚᱞᱮ ᱚᱱᱟ ᱛᱮᱦᱚᱸ ᱟᱭᱢᱟ ᱠᱤᱪᱷᱩ ᱟᱵᱚ ᱵᱚᱱ ᱵᱟᱧᱪᱟᱣ ᱫᱟᱲᱮᱭᱟᱜᱼᱟ, ᱟᱭᱢᱟ ᱰᱷᱮᱨ ᱠᱷᱚᱡ ᱵᱚᱱ ᱵᱟᱧᱪᱟᱜᱼᱟ᱾ ᱤᱱᱟᱹ ᱯᱚᱨ ᱟᱨᱦᱚᱸ ᱢᱤᱫᱴᱮᱡ ᱠᱟᱛᱷᱟ, ᱟᱨᱦᱚᱸ ᱟᱨ ᱢᱤᱫ ᱫᱷᱟᱣ ᱤᱧ ᱢᱮᱱᱫᱟ, ᱡᱚᱢ ᱞᱟᱦᱟᱨᱮ ᱮᱠᱫᱚᱢ ᱢᱚᱡᱽ ᱛᱮ ᱛᱤ ᱫᱚ ᱟᱹᱨᱩᱵ ᱥᱟᱯᱷᱟᱭ ᱦᱩᱭᱩᱜ ᱛᱟᱵᱚᱱᱟ, ᱦᱮᱱᱰ ᱣᱟᱥ ᱛᱮ ᱥᱮ ᱤᱭᱟᱹ ᱱᱤᱝᱠᱟ ᱥᱟᱵᱚᱱ ᱛᱮ ᱢᱚᱡᱽ ᱛᱮ ᱥᱟᱯᱷᱟ ᱠᱟᱛᱮ ᱟᱵᱚ ᱫᱚ ᱫᱟᱠᱟ ᱵᱚᱱ ᱡᱚᱢᱟ, ᱡᱟᱦᱟᱱᱟᱜ ᱜᱮᱵᱚᱱ ᱡᱚᱢᱟ᱾ ᱟᱨ ᱱᱚᱣᱟ ᱫᱷᱟᱹᱨᱛᱤ ᱨᱮ ᱱᱤᱛ ᱦᱟᱹᱵᱤᱡ ᱛᱮ, ᱟᱵᱚ ᱱᱤᱭᱟᱹ ᱫᱷᱟᱹᱨᱛᱤ ᱨᱮ ᱱᱤᱛ ᱦᱟᱹᱵᱤᱡ ᱛᱮ ᱱᱤᱱᱟᱹᱜ ᱦᱚᱲ ᱠᱚ ᱜᱚᱡ ᱠᱟᱱᱟ, 3286 ᱡᱚᱱ ᱱᱤᱛ ᱦᱟᱹᱵᱤᱡ ᱛᱮᱠᱚ ᱜᱚᱡ ᱠᱟᱱᱟ᱾ ᱟᱨ ᱱᱤᱛᱚᱜ ᱦᱚᱸ ᱤᱭᱟᱹ ᱱᱚᱣᱟ ᱨᱩᱣᱟᱹ ᱨᱮ ᱢᱮᱱᱟᱜ ᱠᱚᱣᱟ 95,484 ᱡᱚᱱ ᱱᱤᱛᱚᱜ ᱦᱚᱸ ᱨᱩᱣᱟᱹ ᱨᱮ ᱢᱮᱱᱟᱜ ᱟᱠᱟᱫ ᱠᱚᱣᱟ, ᱩᱱᱠᱩ ᱱᱤᱛ ᱦᱚᱸ ᱟᱹᱣᱨᱤ ᱠᱚ ᱵᱮᱥ ᱠᱟᱱᱟ᱾ ᱤᱱᱟᱹ ᱯᱚᱨ ᱟᱨ ᱱᱤᱛᱚᱜ ᱟᱨ ᱛᱤᱱᱟᱹᱜ ᱦᱚᱲ ᱚᱱᱟ ᱨᱩᱣᱟᱹ ᱠᱷᱚᱡ ᱠᱚ ᱵᱟᱧᱪᱟᱣ ᱠᱟᱱᱟ, ᱵᱮᱥ ᱠᱟᱱᱟ ᱠᱚ, ᱚᱱᱟ ᱨᱮᱭᱟᱜ ᱥᱚᱝᱠᱷᱟ ᱫᱚ ᱦᱩᱭᱩᱜ ᱠᱟᱱᱟ 53,688 ᱡᱚᱱ᱾ ᱩᱱᱠᱩ ᱫᱚ, ᱱᱤᱭᱟᱹ ᱫᱚ ᱢᱤᱫᱴᱮᱡ ᱠᱩᱥᱤ ᱨᱮᱭᱟᱜ ᱠᱷᱚᱵᱚᱨ ᱠᱟᱱᱟ᱾ ᱚᱱᱟ ᱤᱭᱟᱹᱛᱮ ᱩᱱᱠᱩ ᱫᱚ ᱱᱤᱛ ᱦᱟᱹᱵᱤᱡ ᱩᱱᱠᱩ ᱫᱚᱠᱚ ᱵᱟᱧᱪᱟᱣ ᱠᱟᱱᱟ᱾ ᱚᱱᱟ ᱨᱩᱣᱟᱹ ᱠᱟᱛᱮ, ᱚᱱᱟ ᱨᱩᱣᱟᱹ ᱨᱮᱠᱚ ᱧᱟᱢ ᱯᱟᱲᱟᱣ ᱞᱮᱱᱟ ᱟᱨ ᱠᱚ ᱵᱟᱧᱪᱟᱣ ᱠᱟᱱᱟ᱾ ᱟᱨ ᱱᱤᱭᱟᱹ ᱫᱚ ᱚᱱᱟ ᱤᱭᱟᱹᱛᱮ ᱤᱧ ᱫᱚᱧ ᱢᱮᱱᱫᱟ, ᱡᱮᱢᱚᱱ ᱟᱵᱚ ᱫᱚ ᱢᱚᱡᱽ ᱛᱮ ᱥᱟᱯᱷᱟ ᱥᱟᱹᱯᱷᱤ ᱵᱚᱱ ᱛᱟᱦᱮᱱ, ᱟᱨ ᱱᱚᱣᱟ ᱤᱭᱟᱹ ᱨᱮ ᱡᱟᱦᱟᱸᱭᱟᱜ ᱤᱭᱟᱹ ᱠᱟᱛᱮ ᱚᱱᱟ ᱥᱟᱵᱫᱷᱟᱱ ᱚᱱᱮᱧ ᱞᱟᱹᱭ ᱠᱟᱜ ᱯᱮ, ᱢᱟᱥᱠ᱾ ᱟᱵᱚ ᱡᱮᱢᱚᱱ ᱡᱟᱦᱟᱸ ᱥᱮᱫ ᱵᱚᱱ ᱪᱟᱞᱟᱜᱼᱟ, ᱡᱟᱦᱟᱸ ᱥᱮᱫ ᱜᱟᱹᱰᱤ ᱨᱮᱵᱚᱱ ᱫᱮᱡ ᱠᱟᱱᱟ, ᱟᱫᱚ ᱚᱸᱰᱮ ᱫᱚ ᱡᱟᱦᱟᱱᱟᱜ ᱡᱷᱟᱹᱞ ᱨᱮᱭᱟᱜ ᱤᱭᱟᱹ ᱫᱚ ᱵᱟᱹᱱᱩᱜᱼᱟ᱾ ᱛᱟᱦᱚᱞᱮ ᱫᱚ ᱪᱮᱫ ᱮᱢ ᱪᱤᱠᱟᱹᱭᱟ? ᱢᱟᱥᱠ ᱥᱮ ᱟᱢᱮᱢ ᱦᱚᱨᱚᱜ, ᱚᱱᱟᱢ ᱦᱚᱨᱚᱜᱟ᱾ ᱟᱨ ᱡᱩᱫᱤ ᱟᱢ ᱴᱷᱮᱱ ᱟᱨᱦᱚᱸ ᱰᱷᱮᱨ ᱛᱟᱦᱮᱱ ᱠᱷᱟᱡ, ᱟᱢᱨᱮᱱ ᱞᱟᱦᱟ ᱦᱚᱲ ᱦᱚᱸ ᱮᱢᱟᱭ ᱢᱮ, ᱢᱮᱛᱟᱭ ᱢᱮ ᱡᱮ ᱱᱤᱭᱟᱹ ᱟᱢ ᱦᱚᱨᱚᱜᱽ ᱢᱮ᱾ ᱛᱟᱦᱚᱞᱮ ᱟᱵᱮᱱ ᱵᱮᱱ ᱜᱟᱞᱢᱟᱨᱟᱣ ᱨᱮᱦᱚᱸ ᱟᱵᱮᱱᱟᱜ ᱤᱭᱟᱹ ᱨᱮᱫᱚ ᱪᱮᱫ ᱦᱚᱸ ᱵᱟᱝ ᱪᱤᱠᱟᱹᱜᱼᱟ᱾ ᱪᱮᱫᱟᱜ ᱡᱮ ᱟᱨ ᱱᱤᱭᱟᱹ ᱫᱚ ᱰᱷᱮᱨ ᱛᱮ ᱚᱠᱚᱭᱟᱜ ᱦᱚᱨᱚᱜ ᱨᱮᱭᱟᱜ ᱡᱟᱹᱨᱩᱲ ᱠᱟᱱᱟ? ᱚᱠᱚᱭ ᱱᱤᱭᱟᱹ ᱨᱩᱣᱟᱹ ᱨᱮ ᱯᱟᱲᱟᱣ ᱠᱟᱱᱟ, ᱚᱠᱚᱭ ᱚᱱᱟ ᱠᱳᱨᱳᱱᱟ ᱵᱷᱟᱭᱨᱟᱥ ᱩᱱᱤ ᱨᱮ ᱵᱚᱞᱚ ᱟᱠᱟᱱᱟ, ᱩᱱᱤ ᱦᱚᱨᱚᱜ ᱞᱮᱠᱷᱟᱡ ᱫᱚ ᱟᱨᱦᱚᱸ ᱵᱚᱞᱮ ᱫᱚᱥᱨᱟ ᱦᱚᱲ ᱵᱟᱝ ᱧᱟᱢᱮᱭᱟ᱾ ᱪᱮᱫᱟᱜ ᱡᱮ ᱩᱱᱤ ᱫᱚ ᱡᱟᱦᱟᱱᱟᱜ ᱜᱮ ᱡᱟᱦᱟᱸ ᱞᱮᱠᱟᱭ, ᱩᱱᱤᱭᱟᱜ ᱢᱚᱪᱟ ᱠᱷᱚᱡ ᱜᱮ ᱛᱩᱫᱩᱜᱼᱟ ᱛᱚ, ᱚᱱᱟ ᱵᱟᱝ ᱛᱩᱫᱩᱜᱼᱟ, ᱛᱩᱫᱩᱜ ᱠᱷᱟᱱ ᱚᱱᱟ ᱠᱤᱪᱨᱤᱡ ᱨᱮᱜᱮ ᱤᱭᱟᱹᱜᱼᱟ᱾ ᱟᱨ ᱢᱤᱫᱴᱮᱡ ᱠᱟᱛᱷᱟ, ᱱᱤᱭᱟᱹ ᱫᱚ ᱢᱤᱫ ᱫᱤᱱ, ᱠᱷᱟᱹᱞᱤ ᱢᱤᱫ ᱫᱤᱱ ᱯᱩᱨᱟᱹ ᱵᱮᱵᱚᱦᱟᱨ ᱠᱟᱛᱮ ᱛᱟᱭᱚᱢ ᱛᱮ ᱚᱱᱟ ᱫᱚ ᱵᱟᱝ ᱵᱮᱵᱚᱦᱟᱨ ᱦᱩᱭᱩᱜᱼᱟ᱾ ᱟᱨᱮᱢ ᱵᱮᱵᱚᱦᱟᱨ ᱠᱷᱟᱡ ᱫᱚ ᱪᱮᱫ, ᱥᱟᱯᱷᱟ ᱠᱮᱫ ᱜᱮ, ᱢᱚᱡᱽ ᱛᱮ ᱥᱟᱯᱷᱟ ᱠᱟᱛᱮ ᱛᱟᱨᱦᱚᱸ ᱫᱚᱥᱟᱨ ᱫᱤᱱᱮᱢ ᱵᱮᱵᱚᱦᱟᱨ ᱫᱟᱲᱮᱭᱟᱜᱼᱟ ᱚᱱᱟ ᱢᱟᱥᱠ, ᱡᱮ ᱢᱚᱪᱟ ᱨᱮᱵᱚᱱ ᱦᱚᱨᱚᱜ ᱚᱱᱟ᱾ ᱤᱱᱟᱹ ᱯᱚᱨ ᱟᱨᱦᱚᱸ ᱢᱤᱫᱴᱮᱡ ᱠᱟᱛᱷᱟ, ᱟᱵᱚ ᱡᱮᱢᱚᱱ ᱟᱵᱚ ᱫᱚ ᱡᱷᱟᱹᱞ ᱪᱮᱫ ᱞᱮᱠᱟ ᱵᱚᱱ ᱛᱟᱦᱮᱱᱟ, ᱡᱟᱦᱟᱸᱭ ᱚᱱᱠᱟ ᱵᱩᱡᱷᱟᱹᱣ ᱮᱫᱮ ᱠᱟᱱᱟ ᱡᱮ ᱩᱱᱤ ᱚᱱᱠᱟᱭ ᱨᱩᱣᱟᱹᱜ ᱞᱮᱠᱟᱭ ᱧᱮᱞᱚᱜ ᱠᱟᱱᱟ, ᱩᱱᱤ ᱠᱷᱚᱡ ᱟᱢ ᱫᱚ 1 ᱢᱤᱴᱟᱨ ᱡᱷᱟᱹᱞ ᱨᱮ ᱛᱟᱦᱮᱱ ᱡᱟᱹᱨᱩᱲᱟ᱾ ᱡᱮᱢᱚᱱ ᱩᱱᱤ ᱠᱷᱩᱜ ᱠᱷᱟᱡ, ᱡᱮᱢᱚᱱᱮ ᱠᱷᱩᱜ, ᱚᱱᱟ ᱫᱚ 2 ᱠᱷᱚᱡ 3 ᱯᱷᱩᱴ ᱡᱷᱟᱹᱞ ᱜᱮ ᱪᱟᱞᱟᱜᱼᱟ᱾ ᱚᱱᱟ ᱨᱮᱭᱟᱜ ᱫᱟᱜ ᱫᱚ, ᱢᱚᱪᱟ ᱨᱮᱭᱟᱜ ᱫᱟᱜ ᱡᱮ ᱠᱷᱩᱜᱟᱭ ᱛᱚ, ᱚᱱᱟ ᱡᱚ ᱛᱩᱫᱩᱜᱼᱟ, ᱚᱱᱟ ᱫᱚ 2 ᱠᱷᱚᱡ 3 ᱯᱷᱩᱴ ᱞᱟᱦᱟ ᱨᱮᱜᱮ ᱪᱟᱞᱟᱣ ᱫᱟᱲᱮᱭᱟᱜᱼᱟ, ᱤᱱᱟᱹ ᱠᱷᱚᱡ ᱡᱷᱟᱹᱞ ᱫᱚ ᱵᱟᱝ ᱪᱟᱞᱟᱜᱼᱟ᱾ ᱟᱫᱚ ᱱᱤᱭᱟᱹᱜᱤᱧ ᱢᱮᱱᱮᱫ ᱠᱟᱱ ᱛᱟᱦᱮᱱᱟ᱾ ᱟᱨᱦᱚᱸ ᱜᱟᱹᱰᱤ ᱠᱚᱨᱮ ᱵᱚᱱ ᱤᱭᱟᱹ ᱞᱮᱱᱠᱷᱟᱱ, ᱧᱮᱞ ᱠᱮᱫᱟᱢ ᱯᱟᱥᱮᱡ ᱟᱨ ᱱᱚᱰᱮ ᱠᱷᱚᱡ ᱫᱚ ᱡᱷᱟᱹᱞ ᱛᱮ ᱵᱟᱹᱧ ᱪᱟᱞᱟᱣ ᱫᱟᱲᱮᱭᱟᱜᱼᱟ, ᱛᱟᱦᱚᱞᱮ ᱚᱠᱚᱭ ᱚᱱᱠᱟᱭ ᱠᱷᱩᱜᱟ ᱟᱨ ᱚᱱᱠᱟ ᱤᱭᱟᱹᱨᱮ ᱛᱟᱦᱮᱱᱟ, ᱩᱱᱤ ᱥᱮᱡ ᱟᱞᱚᱢ ᱥᱟᱢᱟᱝ, ᱩᱱᱤ ᱥᱮᱡ ᱫᱮᱭᱟ᱾